ᱤᱧ ᱡᱟᱦᱟᱸ ᱦᱳᱥᱴᱮᱞ ᱨᱤᱧ ᱛᱟᱦᱮᱱᱟ, ᱫᱨᱚᱯᱚᱫᱤ ᱢᱩᱨᱢᱩ ᱛᱤᱠᱤᱱᱟᱜ ᱚᱛ ᱨᱮᱠᱤᱱ ᱪᱟᱹᱞᱩᱜ ᱠᱟᱱ ᱛᱟᱦᱮᱱᱟ, ᱛᱚ ᱚᱱᱟ ᱪᱮᱫ ᱞᱮᱠᱟᱢ ᱵᱩᱡᱷᱟᱹᱣᱮᱫᱼᱟ? ᱜᱚᱰᱮ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱥᱤᱨᱩᱠᱩᱱᱤ᱾ ᱟᱥᱟ ᱫᱤᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱱᱚᱜᱼᱚᱭ ᱯᱮ ᱵᱮᱠᱜᱨᱟᱣᱩᱱᱰ ᱠᱷᱚᱱ ᱯᱮ ᱧᱮᱞ ᱫᱟᱲᱮᱭᱟᱜ ᱠᱟᱱᱟ, ᱤᱧ ᱢᱟ ᱦᱳᱥᱴᱮᱞ ᱨᱮ ᱵᱟᱹᱱᱩᱧᱟ, ᱢᱮᱥ ᱤᱧ ᱦᱮᱡ ᱟᱠᱟᱱᱟ᱾ ᱛᱚ ᱢᱮᱥ ᱨᱮ ᱪᱮᱫ ᱠᱷᱟᱹᱛᱤᱨ ᱤᱧ ᱦᱮᱡ ᱟᱠᱟᱱᱟ ᱚᱱᱟᱧ ᱫᱮᱠᱷᱟᱣ ᱟᱯᱮ ᱠᱟᱱᱟ, ᱪᱮᱫ ᱠᱷᱟᱹᱛᱤᱨ ᱤᱧ ᱦᱮᱡ ᱟᱠᱟᱱᱟ᱾ ᱟᱹᱰᱤ ᱮᱠᱥᱟᱭᱴᱮᱰ ᱜᱮ ᱢᱤᱱᱟᱹᱧᱟ, ᱟᱹᱰᱤ ᱨᱟᱹᱥᱠᱟᱹ ᱜᱮ ᱢᱤᱱᱟᱹᱧᱟ ᱡᱮ ᱡᱟᱦᱳ ᱤᱧᱟᱹᱜ ᱢᱟᱱᱮ ᱪᱮᱫ ᱤᱧ ᱢᱮᱱᱟ, ᱡᱟᱦᱟᱸ ᱤᱪᱪᱷᱟᱹ ᱛᱟᱦᱮᱱᱟ ᱚᱱᱟ ᱦᱩᱭᱩᱜ ᱠᱟᱱ ᱛᱤᱧᱟᱹ ᱢᱮᱱᱛᱮ᱾ ᱛᱚ ᱴᱷᱤᱠ ᱜᱮᱭᱟ, ᱪᱮᱫ ᱠᱷᱟᱹᱛᱤᱨ ᱤᱧ ᱦᱮᱡ ᱟᱠᱟᱱᱟ ᱫᱮᱠᱷᱟᱣ ᱟᱯᱮ ᱠᱟᱹᱱᱟᱹᱧ᱾ ᱫᱮᱞᱟ ᱛᱚᱵᱮ᱾ ᱦᱮᱸ, ᱢᱮᱥ ᱫᱚ ᱦᱮᱡ ᱦᱩᱭ ᱠᱟᱹᱱᱟᱹᱧ᱾ ᱟᱨ ᱪᱮᱫ ᱠᱷᱟᱹᱛᱤᱨ ᱤᱧ ᱦᱮᱡ ᱟᱠᱟᱱᱟ ᱚᱱᱟ ᱫᱚ ᱦᱩᱭᱩᱜ ᱠᱟᱱᱟ ᱱᱚᱜᱼᱚᱭ, ᱱᱚᱜᱼᱚᱭ ᱛᱟᱨᱟ ᱛᱟᱞᱮ, ᱱᱚᱜᱼᱚᱭ ᱛᱟᱞᱮ, ᱱᱚᱣᱟ ᱟᱥᱚᱞᱮ ᱱᱚᱣᱟ, ᱥᱚᱨᱤ, ᱤᱧ ᱡᱟᱦᱟᱸ ᱦᱳᱥᱴᱮᱞ ᱨᱤᱧ ᱛᱟᱦᱮᱱᱟ, ᱛᱚ ᱚᱸᱰᱮ ᱫᱟᱨᱮ ᱢᱮᱱᱟᱜᱼᱟ, ᱛᱟᱞᱮ ᱫᱟᱨᱮ᱾ ᱟᱫᱚ ᱵᱟᱨᱭᱟ ᱛᱟᱞᱮ ᱫᱟᱨᱮ ᱧᱩᱨ ᱞᱮᱱ ᱛᱟᱦᱮᱱᱟ, ᱟᱭᱢᱟ ᱫᱤᱱ ᱠᱷᱚᱱ ᱧᱩᱨᱩᱜ ᱠᱟᱱᱟ, ᱟᱫᱚ ᱤᱧ ᱫᱚ ᱵᱟᱹᱧ ᱢᱟᱱᱮ ᱥᱩᱵᱤᱫᱷᱟᱜ ᱠᱟᱱᱟ ᱵᱮᱱᱟᱣ ᱨᱮᱱᱟᱜ᱾ ᱟᱨᱦᱚᱸ ᱚᱱᱠᱟ ᱱᱚᱜᱼᱚᱭ ᱱᱚᱝᱠᱟ ᱟᱥᱲᱟ ᱨᱮᱱᱟᱜ ᱯᱨᱳᱜᱨᱟᱢ ᱦᱚᱸ ᱢᱮᱱᱟᱜᱼᱟ ᱢᱟᱲᱟᱝ ᱥᱮᱫ, ᱛᱚ ᱚᱱᱛᱮ ᱦᱚᱸ ᱠᱟᱹᱴᱤᱡ ᱵᱷᱤᱲ ᱛᱟᱦᱮᱸ ᱦᱩᱭᱩᱜ ᱠᱟᱱᱟ, ᱮᱱᱠᱷᱟᱱ ᱫᱚ ᱥᱩᱵᱤᱫᱷᱟ ᱢᱟᱱᱮ ᱴᱟᱭᱤᱢ ᱵᱟᱹᱧ ᱧᱟᱢ ᱠᱟᱜᱼᱟ᱾ ᱟᱨ ᱛᱮᱦᱮᱧ ᱢᱚᱱᱮ ᱠᱮᱫᱟ ᱵᱟᱝᱟ, ᱛᱮᱦᱮᱧ ᱫᱚ ᱡᱟᱦᱟᱸ ᱞᱮᱠᱟ ᱨᱮ ᱛᱟᱞᱮᱧ ᱵᱚᱰᱚᱡ ᱠᱟᱛᱮ ᱚᱱᱟᱧ ᱢᱟᱱᱮ ᱦᱮᱰᱮᱡᱟᱹᱧ᱾ ᱛᱚ ᱚᱱᱟ ᱵᱟᱠᱷᱨᱟ ᱜᱤᱧ ᱦᱮᱡ ᱟᱠᱟᱱᱟ ᱢᱮᱥ᱾ ᱟᱨ ᱡᱟᱦᱟᱸᱭ ᱛᱟᱦᱮᱱᱟ ᱢᱮᱥ ᱨᱮ ᱩᱱᱤ ᱫᱚ ᱵᱟᱹᱱᱩᱜ ᱠᱟᱫᱮᱭᱟ, ᱩᱱᱤ ᱫᱚ ᱚᱲᱟᱜ ᱮ ᱪᱟᱞᱟᱣ ᱠᱟᱱᱟ᱾ ᱛᱚ ᱩᱱᱤ ᱴᱷᱮᱱ ᱠᱷᱚᱱ ᱯᱟᱨᱢᱤᱥᱚᱱ ᱤᱧ ᱦᱟᱛᱟᱣ ᱠᱟᱫᱟ ᱡᱮ ᱵᱟᱝᱟ ᱢᱮᱥᱤᱧ ᱪᱟᱞᱟᱜ ᱠᱟᱱᱟ ᱢᱮᱱᱛᱮ᱾ ᱛᱚ ᱴᱷᱤᱠ ᱜᱮᱭᱟ, ᱱᱚᱜᱼᱚᱭ ᱛᱟᱞᱮᱧ ᱵᱚᱰᱚᱡ ᱠᱟᱫᱟ, ᱱᱤᱱᱟᱹᱜ ᱜᱟᱱ ᱦᱩᱭ ᱠᱟᱱ ᱛᱤᱧᱟ᱾ ᱛᱚ ᱟᱨ ᱢᱟᱱᱮ ᱢᱮᱱᱟᱜ ᱜᱮᱭᱟ, ᱛᱚ ᱴᱷᱤᱠ ᱜᱮᱭᱟ, ᱛᱚᱵᱮ ᱵᱚᱰᱚᱡ ᱞᱟᱹᱜᱤᱫ ᱤᱧ᱾ ᱛᱚ ᱴᱷᱤᱠ ᱜᱮᱭᱟ, ᱛᱟᱞᱮ ᱵᱚᱰᱚᱡ ᱞᱟᱹᱜᱤᱫ ᱤᱧ᱾ ᱟᱵᱚ ᱫᱤᱥᱚᱢ ᱥᱮᱫ ᱨᱮ ᱪᱮᱫ ᱞᱮᱠᱟ ᱠᱚ ᱛᱟᱞᱮ ᱠᱚ ᱵᱚᱰᱚᱡᱟ, ᱚᱱᱟ ᱱᱚᱣᱟ ᱵᱷᱤᱰᱤᱭᱳ ᱨᱮ ᱧᱮᱞ ᱛᱟᱵᱚᱱ ᱯᱮ᱾ ᱛᱚ ᱧᱮᱞ ᱠᱮᱜᱼᱟ ᱯᱮ ᱪᱮᱫ ᱞᱮᱠᱟ ᱟᱵᱚ ᱫᱤᱥᱚᱢ ᱥᱮᱱ ᱠᱚ ᱵᱚᱰᱚᱡᱟ, ᱛᱚ ᱚᱱᱠᱟ ᱜᱮ᱾ ᱟᱫᱚ ᱱᱚᱰᱮ ᱫᱚ ᱚᱱᱠᱟ ᱥᱩᱵᱤᱫᱷᱟ ᱵᱟᱹᱱᱩᱜ ᱟᱱᱟ, ᱛᱚ ᱴᱷᱤᱠ ᱜᱮᱭᱟ᱾ ᱛᱚ ᱡᱟᱦᱟᱸ ᱛᱤᱱᱟᱹᱜ ᱥᱩᱵᱤᱫᱷᱟ ᱜᱟᱱᱚᱜ ᱠᱟᱱᱟ, ᱡᱮᱦᱮᱛᱩ ᱟᱞᱮ ᱢᱟ ᱵᱟᱦᱨᱮ ᱨᱮᱞᱮ ᱛᱟᱦᱮᱱ ᱠᱟᱱᱟ, ᱛᱚ ᱡᱟᱦᱟᱸ ᱛᱤᱱᱟᱹᱜ ᱜᱮ ᱥᱩᱵᱤᱫᱷᱟ ᱜᱟᱱᱚᱜ ᱠᱟᱱᱟ ᱚᱱᱠᱟ ᱛᱮᱜᱮ ᱛᱟᱞᱮ ᱵᱚᱰᱚᱡᱮᱜᱼᱟ ᱞᱮ᱾ ᱛᱚ ᱱᱚᱰᱮ ᱪᱷᱳᱴᱳ ᱪᱷᱳᱴᱳ ᱪᱟᱞᱟ ᱢᱮᱱᱟᱜᱼᱟ, ᱛᱚ ᱱᱚᱣᱟ ᱛᱮᱜᱮᱧ ᱵᱚᱰᱚᱡᱮᱜᱼᱟ᱾ ᱛᱚ ᱴᱷᱤᱠ ᱜᱮᱭᱟ, ᱮᱠᱫᱚᱢ ᱫᱟᱜ ᱫᱚ ᱵᱟᱝᱜᱤᱧ ᱢᱮᱥᱟᱭᱮᱫᱟ, ᱢᱟᱱᱮ ᱡᱟᱦᱟᱸ ᱜᱮ ᱫᱟᱜ ᱨᱮ ᱢᱮᱥᱟᱜ ᱠᱟᱱᱟ, ᱱᱚᱣᱟ ᱠᱟᱹᱴᱤᱡ ᱞᱚᱦᱚᱫ ᱦᱩᱭᱩᱜᱼᱟ ᱥᱮ, ᱛᱚ ᱤᱱᱟᱹᱜᱮ ᱡᱟᱦᱟᱸ, ᱵᱟᱠᱷᱟᱱ ᱫᱚ ᱫᱟᱜ ᱜᱮ ᱵᱟᱹᱧ ᱢᱮᱥᱟ ᱠᱟᱫᱟ, ᱯᱩᱨᱟᱹ ᱯᱤᱭᱳᱨ᱾ ᱱᱤᱭᱟᱹ ᱯᱚᱨᱮ ᱟᱹᱰᱤ ᱜᱟᱱ ᱦᱩᱭᱩᱜᱼᱟ, ᱴᱷᱤᱠ ᱜᱮᱭᱟ, ᱵᱞᱚᱜ ᱨᱮ ᱮᱠᱫᱚᱢ ᱡᱚᱲᱟᱣ ᱛᱟᱦᱮᱱ ᱛᱟᱵᱚᱱ ᱯᱮ᱾ ᱟᱨ ᱡᱟᱦᱟᱸᱭ ᱠᱚ ᱱᱟᱣᱟ ᱜᱮᱭᱟ ᱯᱮ, ᱵᱟᱯᱮ ᱥᱟᱵᱥᱠᱨᱟᱭᱤᱵ ᱠᱟᱫᱟ, ᱛᱚ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱢᱤᱫᱴᱮᱱ ᱠᱟᱛᱷᱟ, ᱡᱟᱦᱟᱸᱭ ᱠᱚ ᱤᱱᱥᱴᱟ ᱨᱮ ᱵᱟᱯᱮ ᱯᱷᱚᱞᱳ ᱠᱟᱫᱤᱧᱟ, ᱤᱱᱥᱴᱟ ᱨᱮ ᱤᱱᱥᱴᱟᱜᱨᱟᱢ ᱨᱮ, ᱛᱚ ᱟᱯᱮ ᱯᱷᱚᱞᱳᱭᱤᱧ ᱯᱮ ᱜᱮ᱾ ᱟᱨ ᱧᱩᱛᱩᱢ ᱫᱚ ᱦᱩᱭᱩᱜ ᱠᱟᱱᱟ ᱫᱩᱞᱟᱹᱲ ᱵᱤᱴᱤ ᱥᱩᱨᱩᱠᱩᱱᱤ᱾ ᱴᱷᱤᱠ ᱜᱮᱭᱟ, ᱪᱮᱫᱟᱜ ᱥᱮ ᱤᱧ ᱫᱚ ᱩᱱᱤ ᱫᱩᱞᱟᱹᱲ ᱵᱤᱴᱤ ᱠᱟᱹᱱᱟᱹᱧ, ᱩᱱᱤ ᱦᱚᱯᱚᱱ ᱵᱤᱴᱤ ᱠᱟᱹᱱᱟᱹᱧ᱾ ᱴᱷᱤᱠ ᱜᱮᱭᱟ, ᱪᱚᱞᱚ ᱠᱚᱨᱟᱣ ᱜᱮ᱾ ᱟᱨ ᱢᱤᱫᱴᱮᱡ ᱠᱟᱛᱷᱟ, ᱤᱧ ᱥᱮ ᱛᱮᱦᱮᱧ ᱠᱞᱟᱥ ᱵᱟᱹᱧ ᱪᱟᱞᱟᱣ ᱠᱟᱱᱟ, ᱢᱟᱱᱮ ᱯᱷᱟᱥᱴ ᱴᱟᱭᱤᱢ ᱢᱤᱫᱴᱮᱡ ᱫᱟᱫᱟ ᱠᱞᱟᱥ ᱛᱟᱦᱮᱸ ᱠᱟᱱᱟ, ᱛᱚ ᱤᱧ ᱫᱚ ᱵᱟᱹᱧ ᱪᱟᱞᱟᱣ ᱠᱟᱱᱟ᱾ ᱟᱥᱚᱞ ᱫᱚ ᱠᱟᱨᱚᱱ ᱫᱚ ᱦᱩᱭᱩᱜ ᱠᱟᱱᱟ ᱱᱚᱣᱟ ᱠᱷᱟᱹᱛᱤᱨ, ᱟᱫᱚ ᱠᱞᱟᱥ ᱦᱚᱸ ᱫᱚᱨᱠᱟᱨ ᱜᱮ, ᱠᱞᱟᱥ ᱵᱚᱱᱫᱚ ᱫᱚ ᱚᱱᱟ ᱫᱚ ᱥᱚᱛᱛᱤ ᱢᱟᱱᱮ ᱮᱠᱟᱞ ᱜᱮ ᱵᱟᱝ ᱵᱷᱟᱹᱜᱤᱭᱟ᱾ ᱛᱚ ᱟᱫᱚ ᱤᱧ ᱴᱟᱭᱤᱢ ᱫᱚ ᱵᱟᱹᱧ ᱧᱟᱢᱮᱫᱼᱟ, ᱢᱟᱱᱮ ᱤᱱᱠᱟᱹ ᱥᱤᱰᱩᱞ ᱦᱩᱭᱩᱜ ᱠᱟᱱ ᱛᱤᱧᱟᱹ, ᱛᱚ ᱚᱱᱟ ᱠᱷᱟᱹᱛᱤᱨ ᱤᱧ ᱦᱚᱸ ᱢᱟᱱᱮ ᱱᱚᱣᱟᱴᱟᱜ ᱤᱭᱟᱹ ᱦᱩᱭ ᱟᱹᱫᱤᱧᱟ, ᱵᱟᱠᱷᱟᱱ ᱫᱚ ᱤᱧ ᱦᱚᱸ ᱠᱞᱟᱥ ᱪᱟᱞᱟᱜ ᱜᱮ ᱥᱟᱱᱟᱧ ᱠᱟᱱ ᱛᱟᱦᱮᱱᱟ, ᱢᱟᱱᱮ ᱪᱟᱞᱟᱣ ᱠᱚᱜ ᱦᱩᱱᱟᱹᱝ᱾ ᱡᱚᱛᱚ ᱱᱚᱛᱮ ᱦᱚᱸ ᱱᱚᱣᱟ ᱠᱟᱹᱢᱤ ᱵᱚᱱᱫ ᱠᱚᱨᱮ ᱦᱚᱸ ᱱᱚᱣᱟ ᱦᱚᱸ ᱫᱤᱱ ᱫᱤᱱ ᱛᱮᱜᱮᱧ ᱧᱮᱞᱮᱫᱼᱟ ᱡᱮ ᱵᱟᱝ ᱫᱟᱨᱮ ᱠᱷᱚᱱ ᱧᱩᱨᱩᱜ ᱠᱟᱱᱟ, ᱟᱨᱦᱚᱸ ᱥᱮᱭᱟᱜ ᱢᱟᱱᱮ ᱪᱮᱫ ᱤᱧ ᱢᱮᱱᱟ, ᱡᱚᱡᱚᱜ ᱠᱟᱱᱟ, ᱟᱨᱤᱧ ᱪᱟᱯᱟᱫ ᱜᱤᱰᱤ ᱠᱟᱱᱟ, ᱟᱫᱚ ᱤᱧ ᱫᱚ ᱛᱮᱦᱮᱧ ᱫᱚ ᱵᱟᱝᱟ, ᱛᱮᱦᱮᱧ ᱡᱟᱦᱟᱸ ᱞᱮᱠᱟ ᱨᱮᱜᱮᱧ ᱠᱚᱨᱟᱣᱟ᱾ ᱟᱨ ᱡᱚᱛᱚ ᱦᱚᱲ ᱛᱮ ᱯᱤᱴᱷᱟᱹ ᱞᱮ ᱡᱚᱢᱟ᱾ ᱴᱷᱤᱠ ᱜᱮᱭᱟ, ᱪᱚᱞᱚ ᱛᱚᱵᱮ ᱵᱚᱱ ᱠᱚᱨᱟᱣ ᱞᱮᱜᱮ᱾ ᱩᱱᱟᱹᱜ ᱫᱚ ᱵᱟᱹᱧ ᱥᱤᱴᱷᱟᱹᱭᱟ, ᱵᱟᱠᱷᱟᱱ ᱠᱚ ᱟᱹᱰᱤ ᱡᱳᱨ ᱠᱚ ᱥᱤᱴᱷᱟᱹᱭ ᱜᱮᱭᱟ ᱠᱚ, ᱤᱧ ᱫᱚ ᱩᱱᱟᱹᱜ ᱵᱟᱹᱧ ᱥᱤᱴᱷᱟᱹᱭᱟ, ᱪᱮᱫᱟᱜ ᱥᱮ ᱟᱹᱰᱤ ᱜᱟᱱ ᱴᱟᱭᱤᱢ ᱞᱟᱜᱟᱜᱼᱟ᱾ ᱛᱚ ᱫᱚ ᱦᱟᱞᱠᱟ ᱯᱷᱩᱞᱠᱟ ᱡᱟᱦᱟᱸ ᱜᱮ ᱱᱚᱣᱟ ᱥᱤᱴᱷᱟᱹ ᱠᱟᱱᱟ ᱢᱚᱴᱟᱢᱩᱴᱤ᱾ ᱪᱮᱫᱟᱜ ᱥᱮ ᱜᱚᱴᱟ ᱯᱟᱲᱟ ᱛᱮ ᱧᱮᱞ ᱦᱩᱭᱩᱜ ᱠᱟᱱᱟ ᱤᱧ᱾ ᱱᱚᱣᱟ ᱡᱮᱢᱚᱱ ᱱᱚᱣᱟ ᱥᱤᱴᱷᱟᱹ ᱠᱟᱱᱟ᱾ ᱟᱨ ᱱᱚᱣᱟ ᱦᱚᱸ ᱥᱤᱴᱷᱟᱹ ᱠᱟᱱᱟ᱾ ᱠᱟᱹᱴᱤᱡ ᱫᱟᱜ ᱤᱧ ᱤᱭᱟᱹ ᱞᱮᱜᱮ, ᱵᱟᱠᱷᱟᱱ ᱫᱟᱜ ᱫᱟᱜ ᱜᱮ ᱤᱭᱟᱹᱜᱼᱟ ᱱᱟᱦᱟᱜ᱾ ᱛᱤᱱ ᱚᱰᱚᱠᱚᱜ ᱠᱟᱱᱟ, ᱴᱷᱤᱠ ᱜᱮᱭᱟ᱾ ᱛᱟᱞᱮ ᱨᱮᱱᱟᱜ ᱥᱤᱡᱤᱱ, ᱟᱨ ᱚᱠᱚᱭ ᱠᱚ ᱱᱚᱝᱠᱟ ᱯᱮ ᱛᱟᱞᱮ ᱯᱮ ᱯᱤᱴᱷᱟᱹ ᱠᱮᱜᱼᱟ ᱯᱮ, ᱛᱚ ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱢᱟ ᱛᱟᱞᱮ ᱞᱮ ᱡᱚᱢ ᱞᱟᱹᱜᱤᱫ, ᱱᱚᱜᱼᱚᱭ ᱛᱚ ᱤᱧ ᱢᱟᱧ ᱵᱚᱰᱚᱭᱮᱜᱼᱟ᱾ ᱛᱟᱦᱞᱮ ᱫᱚᱞᱮ ᱡᱚᱢ ᱱᱟᱹᱭᱚᱜ ᱟᱞᱮ ᱱᱤᱭᱟᱹ ᱥᱮᱨᱢᱟ ᱨᱮᱱᱟᱜ ᱛᱟᱞᱮ᱾ ᱟᱨ ᱚᱠᱚᱭ ᱯᱮ ᱡᱚᱢ ᱠᱮᱜᱼᱟ, ᱠᱚᱢᱮᱱᱴ ᱨᱮ ᱞᱟᱹᱭ ᱛᱟᱵᱚᱱ ᱯᱮ᱾ ᱱᱚᱜᱼᱚᱭ ᱛᱟᱨᱟᱧ ᱫᱮᱠᱷᱟᱣ ᱟᱯᱮ ᱠᱟᱱᱟ, ᱱᱚᱜᱼᱚᱭ ᱯᱩᱨᱟᱹ ᱧᱮᱞᱮᱫᱼᱟ ᱯᱮ ᱛᱚ, ᱯᱩᱨᱟᱹ ᱢᱟᱱᱮ ᱫᱟᱜ ᱜᱮ ᱵᱟᱹᱧ ᱢᱮᱥᱟ ᱟᱠᱟᱫᱟ ᱯᱩᱨᱟᱹ ᱞᱟᱹᱭ ᱞᱮᱠᱷᱟᱱ ᱫᱚ᱾ ᱟᱨ ᱱᱚᱛᱮ ᱨᱮ ᱱᱚᱜᱼᱚᱭ ᱤᱭᱟᱹ, ᱴᱷᱤᱠ ᱜᱮᱭᱟ᱾ ᱛᱚ ᱱᱚᱣᱟᱧ ᱥᱟᱯᱷᱟᱭᱟ ᱱᱤᱛᱚᱜ᱾ ᱟᱨ ᱱᱚᱰᱮ ᱚᱱᱟ ᱦᱮᱰᱮᱡ ᱵᱟᱠᱷᱨᱟᱧ ᱫᱚᱦᱚ ᱞᱮᱫᱟ, ᱛᱚ ᱤᱱᱟᱹ ᱛᱤᱧ ᱫᱚᱦᱚ ᱠᱮᱫᱟ᱾ ᱱᱚᱜᱼᱚᱭ ᱛᱚᱨᱟ ᱦᱮᱰᱮᱡ ᱦᱩᱭ ᱠᱟᱱᱟ᱾ ᱟᱨ ᱱᱚᱣᱟ ᱫᱚ ᱯᱷᱚᱛᱚ, ᱟᱨ ᱢᱟᱱᱮ ᱡᱟᱦᱟᱸ ᱫᱚ ᱵᱟᱝ ᱡᱚᱢ ᱤᱭᱟᱹ ᱠᱟᱱᱟ᱾ ᱫᱨᱚᱯᱚᱫᱤ ᱢᱩᱨᱢᱩ ᱛᱤᱠᱤᱱᱟᱜ ᱚᱞ ᱪᱮᱠᱤᱝ ᱪᱟᱹᱞᱩᱜ ᱠᱟᱱ ᱛᱟᱦᱮᱱᱟ, ᱛᱚ ᱚᱱᱟ ᱪᱤᱠᱟᱹ ᱤᱧ ᱚᱱᱟ ᱢᱟᱱᱮ ᱞᱟᱭᱤᱵᱷ ᱤᱧ ᱧᱮᱞᱮᱫ ᱛᱟᱦᱮᱱᱟ, ᱛᱚ ᱚᱱᱟ ᱪᱤᱠᱟᱹ ᱱᱚᱣᱟ ᱵᱟᱹᱧ ᱫᱮᱠᱷᱟᱣ ᱫᱟᱲᱮ ᱠᱟᱫᱟ᱾ ᱛᱚ ᱴᱷᱤᱠ ᱜᱮᱭᱟ, ᱯᱚᱨᱮᱛᱤᱧ ᱧᱟᱯᱟᱢ ᱠᱟᱱᱟ, ᱞᱚᱜᱚᱱᱚᱜ ᱠᱟᱱᱟ, ᱪᱮᱫᱟᱜ ᱥᱮ ᱱᱚᱰᱮ ᱡᱮᱴᱷᱤᱢᱟ ᱢᱮᱱᱟᱭᱟ, ᱩᱱᱤ ᱦᱚᱸ ᱪᱟᱞᱟᱜ ᱞᱟᱹᱜᱤᱫ ᱫᱚ᱾ ᱛᱚ ᱴᱷᱤᱠ ᱜᱮᱭᱟ, ᱛᱚᱵᱮ ᱧᱟᱯᱟᱢ ᱠᱟᱱᱟ ᱯᱚᱨᱮᱛᱮ᱾ The next day. ᱜᱚᱰᱟ ᱡᱚᱦᱟᱨ ᱜᱮ ᱥᱟᱱᱟᱢ ᱠᱚ, ᱛᱮᱦᱮᱧ ᱱᱚᱣᱟ ᱵᱷᱤᱰᱤᱭᱳ ᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱤ ᱠᱟᱹᱱᱟᱹᱧ᱾ ᱟᱥᱟᱭ ᱫᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧ ᱫᱚ ᱦᱩᱭᱩᱜ ᱠᱟᱱᱟ 26ᱮ ᱡᱩᱞᱟᱭ ᱟᱨ ᱱᱤᱭᱟᱹ ᱢᱟᱲᱟᱝ ᱵᱷᱤᱰᱤᱭᱳ ᱨᱮᱯᱮ ᱧᱮᱞᱟ ᱡᱮᱢᱚᱱ ᱤᱧ ᱛᱟᱞᱮᱧ ᱵᱚᱰᱟᱡ ᱞᱮᱫ ᱛᱟᱦᱮᱱᱟ, ᱚᱱᱟ ᱛᱟᱞᱮ ᱵᱚᱰᱟᱡ ᱨᱮᱱᱟᱜ ᱜᱮ ᱜᱩᱞᱜᱩᱞᱟᱹᱧ ᱵᱮᱱᱟᱣ ᱮᱫᱟ᱾ ᱱᱚᱜᱼᱚᱭ ᱛᱤ ᱠᱚ ᱟᱹᱭᱴᱷᱟᱹᱣ ᱟᱠᱟᱱ ᱛᱤᱧᱟᱹ᱾ ᱛᱚ ᱴᱷᱤᱠ ᱜᱮᱭᱟ, ᱟᱹᱞᱤᱧ ᱢᱮᱥ ᱞᱤᱧ ᱦᱮᱡ ᱟᱠᱟᱱᱟ᱾ ᱛᱮᱦᱮᱧ ᱫᱚ ᱤᱧ ᱮᱠᱞᱟ ᱫᱚ ᱵᱟᱝᱟ, ᱛᱮᱦᱮᱧ ᱫᱚ ᱢᱚᱫᱷᱩᱢᱤᱛᱟ ᱦᱚᱸᱭ ᱦᱮᱡ ᱟᱠᱟᱱᱟᱭ᱾ ᱛᱚ ᱩᱱᱤ ᱥᱟᱞᱟᱜ ᱞᱤᱧ ᱵᱮᱱᱟᱣᱮᱫᱼᱟ ᱜᱩᱞᱜᱩᱞᱟ᱾ ᱟᱨ ᱯᱷᱟᱨᱥᱴ ᱨᱟᱣᱩᱱᱰ, ᱱᱚᱣᱟ ᱫᱚ ᱯᱷᱟᱨᱥᱴ ᱨᱟᱣᱩᱱᱰ ᱦᱩᱭ ᱠᱟᱱᱟ᱾ ᱟᱪᱪᱷᱟ, ᱥᱤᱵᱤᱞ ᱜᱮ ᱧᱮᱞᱚᱜ ᱠᱟᱱᱟ ᱥᱮ ᱜᱩᱞᱜᱩᱞᱟ᱾ ᱛᱚ ᱴᱷᱤᱠ ᱜᱮᱭᱟ, ᱵᱮᱱᱟᱣ ᱞᱟᱹᱜᱤᱫ ᱞᱤᱧ ᱱᱚᱜᱼᱚᱭ ᱱᱚᱣᱟ ᱟᱴᱟ ᱛᱮᱞᱤᱧ ᱵᱮᱱᱟᱣᱟ, ᱱᱚᱣᱟ ᱛᱮ ᱵᱮᱴᱟᱨ᱾ ᱟᱨ ᱱᱚᱰᱮ ᱴᱷᱤᱠ ᱜᱮᱭᱟ, ᱧᱟᱯᱟᱢ ᱟᱵᱚᱱ ᱯᱚᱨᱮᱛᱮ᱾ ᱱᱚᱜᱼᱚᱭ ᱛᱚ ᱛᱟᱞᱮ ᱞᱮ ᱵᱚᱰᱟᱭᱮᱫᱼᱟ ᱞᱤᱧ, ᱛᱟᱞᱮ ᱵᱚᱰᱟ᱾ ᱚᱠᱚᱭ ᱯᱮ ᱡᱚᱢ ᱟᱠᱟᱫᱟ, ᱞᱟᱛᱟᱨ ᱨᱮ ᱠᱚᱢᱮᱱᱴ ᱨᱮ ᱞᱟᱹᱭ ᱛᱟᱵᱚᱱ ᱯᱮ, ᱟᱨ ᱵᱟᱯᱮ ᱡᱚᱢ ᱟᱠᱟᱫ ᱠᱷᱟᱱ ᱚᱱᱟ ᱦᱚᱸ ᱠᱚᱢᱮᱱᱴ ᱨᱮ᱾ ᱟᱨ ᱵᱮᱱᱟᱣᱤᱡ ᱫᱚ ᱦᱩᱭᱩᱜ ᱠᱟᱱᱟ, ᱢᱟ ᱥᱮᱞᱯᱷᱤ ᱢᱮ ᱠᱟᱹᱴᱤᱡ, ᱢᱟᱥᱮ᱾ ᱟᱪᱪᱷᱟ, ᱱᱚᱜᱼᱚᱭ ᱯᱩᱨᱟᱹ ᱞᱤᱧ ᱪᱷᱩᱴᱟᱹᱣ ᱠᱟᱱᱟ, ᱤᱧ ᱟᱨ ᱢᱚᱫᱷᱩ ᱛᱟᱹᱞᱤᱧ᱾ ᱟᱨ ᱱᱚᱰᱮ ᱛᱟᱞᱮ ᱦᱩᱭᱩᱜ ᱠᱟᱱᱟ, ᱵᱚᱰᱟ ᱦᱩᱭᱩᱜ ᱠᱟᱱᱟ᱾ ᱱᱩᱭ ᱛᱟᱨᱟ ᱢᱚᱫᱷᱩ᱾ ᱪᱮᱫ ᱞᱮᱠᱟᱢ ᱵᱩᱡᱷᱟᱹᱣᱮᱜᱼᱟ ᱵᱮᱱᱟᱣ ᱠᱟᱛᱮ? ᱴᱮᱞᱟᱨ ᱮᱠᱥᱯᱤᱨᱤᱭᱮᱱᱥ᱾ ᱢᱟᱱᱮ ᱱᱤᱝᱠᱟᱹᱢ ᱵᱮᱱᱟᱣ ᱠᱟᱫᱟ ᱥᱮ ᱢᱟᱲᱟᱝ ᱠᱷᱚᱱ? ᱵᱮᱱᱟᱣ ᱠᱟᱫᱟ ᱥᱮ ᱵᱮᱱᱟᱣ ᱠᱟᱫᱟ? আমি কি জানি না বল। সব কিছু জানি, সব কিছু জানি। ᱛᱚ ᱱᱚᱜᱼᱚᱭ ᱤᱧ ᱛᱟᱞᱮᱧ ᱟᱹᱜᱩ ᱠᱟᱫᱟ ᱱᱚᱰᱮ ᱠᱞᱟᱥᱨᱩᱢ ᱛᱮ, ᱟᱨ ᱱᱩᱠᱩᱧ ᱦᱟᱹᱴᱤᱧ ᱟᱠᱚ ᱠᱟᱱᱟ᱾ ᱪᱮᱫ ᱞᱮᱠᱟᱢ ᱵᱩᱡᱷᱟᱹᱣ ᱠᱮᱫᱟ? ᱟᱹᱰᱤ ᱥᱤᱵᱤᱞ, ᱟᱹᱰᱤ ᱥᱤᱵᱤᱞ ᱠᱟᱱᱟ᱾ ᱢᱟ ᱞᱟᱹᱭ ᱛᱟᱞᱟᱝ ᱢᱮ᱾ ᱵᱮᱥ ᱵᱩᱡᱷᱟᱹᱜ ᱠᱟᱱᱟ᱾ ᱡᱟᱦᱟᱸᱭ ᱠᱚ ᱵᱟᱯᱮ ᱛᱟᱦᱮᱸ ᱞᱮᱱᱟ, ᱩᱱᱠᱩ ᱫᱚᱯᱮ ᱞᱚᱥ ᱮᱱᱟ᱾ ᱦᱮᱸ, ᱩᱱᱠᱩ ᱫᱚᱯᱮ ᱞᱚᱥ ᱮᱱᱟ᱾ ᱟᱹᱰᱤ ᱥᱤᱵᱤᱞ, ᱟᱹᱰᱤ ᱴᱮᱥᱴᱤ᱾ ᱵᱟᱹᱧ ᱦᱩᱭ ᱞᱮᱱᱟ ᱠᱤ ᱛᱟᱦᱮᱸ ᱦᱟᱛᱟᱲ ᱠᱚᱜ ᱯᱮ ᱢᱮᱱᱛᱮ᱾ ᱢᱮᱥᱮᱡᱽ ᱠᱟᱜ ᱛᱟᱦᱮᱱ ᱜᱮᱭᱟ ᱡᱮ ᱚᱸᱰᱮ ᱯᱮ ᱛᱟᱦᱮᱸ᱾ ᱤᱧ ᱫᱚ ᱪᱮᱫ ᱞᱟᱹᱜᱤᱫ? ᱴᱷᱤᱠ ᱜᱮᱭᱟ, ᱛᱚᱵᱮ ᱯᱚᱨᱮ ᱛᱮᱵᱚᱱ ᱧᱟᱯᱟᱢ ᱠᱟᱱᱟ᱾ ᱪᱮᱫ ᱞᱮᱠᱟ, ᱵᱮᱥ ᱜᱮ ᱵᱩᱡᱷᱟᱹᱣ ᱠᱮᱫᱟ? ᱦᱮᱸ, ᱟᱹᱰᱤ ᱥᱤᱵᱤᱞ᱾ ᱟᱞᱮ ᱜᱮᱞᱮ ᱡᱚᱢᱟ᱾ ᱮᱠᱫᱚᱢ, ᱮᱠᱫᱚᱢ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ, ᱠᱚᱢᱮᱱᱴᱥ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱛᱚᱨᱟ ᱠᱟᱜ ᱯᱮ, ᱵᱮᱞ ᱵᱚᱴᱚᱱ ᱚᱛᱟ ᱠᱟᱛᱮ᱾ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ ᱜᱮ᱾